ᱪᱮᱫ ᱠᱚᱢ ᱡᱚᱢ ᱠᱮᱜᱼᱟ ᱜᱚ ᱢᱮᱢᱮ ᱜᱚ? ᱪᱮᱫ ᱠᱚᱢ ᱡᱚᱢ ᱠᱮᱜᱼᱟ ᱜᱚ ᱢᱮᱢᱮ ᱜᱚ? ᱚ ᱢᱮᱢᱮ ᱜᱚ᱾ ᱮ ᱜᱚ᱾ ᱦᱮᱸ? ᱟᱫᱚ ᱛᱮᱦᱮᱧ ᱢᱟ ᱪᱮᱫ ᱦᱚᱸ ᱚᱱᱠᱟ ᱢᱟ ᱠᱟᱹᱢᱤ ᱵᱟᱹᱱᱩᱜᱼᱟ, ᱵᱩᱡᱷᱟᱹᱣ ᱪᱮ? ᱦᱳᱭ, ᱚᱱᱟ ᱢᱟᱧ ᱵᱟᱰᱟᱭ ᱠᱟᱜ ᱜᱮ᱾ ᱵᱟᱰᱟᱭ ᱜᱮᱭᱟᱢ, ᱛᱮᱦᱮᱧ ᱢᱟᱞᱟᱝ ᱥᱩᱴᱤᱝᱟ ᱦᱩᱱᱟᱹᱝ, ᱡᱚᱜᱟ ᱛᱟᱠᱚ ᱢᱟ ᱚᱲᱟᱜ ᱥᱮᱱ ᱠᱚ ᱩᱴᱷᱟᱹᱭᱮᱱᱟ᱾ ᱟᱞᱟᱝ ᱞᱟᱝ ᱥᱩᱴᱤᱝᱟ? ᱵᱟᱝᱟ, ᱵᱟᱝᱟ, ᱢᱟᱱᱮ ᱥᱩᱴᱤᱝ ᱠᱮᱭᱟ ᱵᱚᱱ ᱦᱩᱱᱟᱹᱝ, ᱟᱫᱚ ᱟᱠᱚ ᱢᱟ ᱦᱟᱸᱜ ᱪᱷᱩᱴᱤ ᱠᱚ ᱦᱟᱛᱟᱣ ᱠᱮᱫ ᱛᱮ ᱚᱲᱟᱜ ᱥᱮᱱ ᱠᱚ ᱪᱟᱞᱟᱣᱮᱱᱟ᱾ ᱞᱤᱞᱤ ᱦᱚᱸᱭ ᱪᱟᱞᱟᱣᱮᱱᱟ, ᱦᱮᱸ, ᱱᱤᱛᱚᱜ ᱫᱚ ᱦᱟᱸᱜ ᱞᱟᱝ ᱵᱟᱨ ᱦᱚᱲ ᱜᱮᱭᱟ ᱞᱟᱝ᱾ ᱛᱚᱵᱮ ᱟᱫᱚ ᱪᱮᱫ ᱞᱟᱝ ᱪᱤᱠᱟᱹᱭᱟ? ᱟᱫᱚ ᱛᱮᱦᱮᱧ ᱢᱟ ᱥᱩᱴᱤᱝ ᱠᱚᱢᱟ ᱵᱟᱝ ᱜᱟᱱᱚᱜ ᱛᱟᱞᱟᱝᱟ᱾ ᱟᱫᱚ ᱵᱟᱹᱫᱽ ᱥᱮᱱᱤᱧ ᱥᱮᱱᱚᱜᱼᱟ, ᱦᱮᱸ? ᱡᱮ ᱛᱚᱲᱟ ᱡᱮ ᱦᱚᱞᱟ ᱵᱟᱹᱧ ᱮᱨ ᱞᱮᱜᱼᱟ, ᱦᱳᱭ᱾ ᱚᱱᱟ ᱠᱟᱹᱴᱤᱡ ᱤᱧ ᱦᱚᱨᱦᱚ ᱧᱚᱜᱟ, ᱰᱟᱹᱝᱨᱤ ᱠᱚ ᱟᱹᱰᱤ ᱡᱳᱨ ᱠᱚ ᱟᱹᱛᱤᱧᱟᱜ ᱠᱟᱱ ᱫᱚ᱾ ᱮ ᱜᱚ, ᱫᱟᱠᱟᱧ ᱪᱚᱸᱫᱟ ᱟᱠᱟᱫ ᱜᱮ, ᱡᱚᱢ ᱠᱟᱛᱮ ᱪᱟᱞᱟᱜ ᱢᱮᱥᱮ᱾ ᱫᱟᱠᱟᱢ ᱪᱚᱸᱫᱟ ᱠᱟᱜᱼᱟ? ᱦᱮᱸ? ᱫᱟᱠᱟ ᱫᱚ ᱦᱮᱡ ᱠᱟᱛᱮᱧ ᱡᱚᱢᱟ᱾ ᱦᱮᱡ ᱠᱟᱛᱮᱧ ᱡᱚᱢᱟ᱾ ᱦᱮᱸ᱾ ᱦᱮᱸ, ᱛᱚᱵᱮ ᱴᱷᱤᱠ ᱜᱮᱭᱟ᱾ ᱦᱩᱭᱱᱟ? ᱪᱟᱞᱟᱜ ᱟᱹᱧ, ᱦᱮᱸ? ᱪᱟᱞᱟᱜ ᱟᱹᱧ, ᱠᱷᱟᱹᱞᱤᱧ ᱧᱮᱞᱟ, ᱦᱮᱸ? ᱚᱠᱚᱭ ᱠᱚᱨᱮᱱ ᱡᱩᱫᱤ ᱠᱚ ᱡᱚᱢᱮᱫ ᱠᱷᱟᱱ, ᱩᱱᱠᱩᱧ ᱞᱟᱜᱟ ᱧᱚᱜ ᱠᱚᱣᱟ᱾ ᱦᱮᱸ᱾ ᱤᱱᱟᱹ ᱛᱟᱭᱚᱢ ᱦᱟᱸᱜ ᱡᱩᱫᱤ ᱜᱟᱰᱟ ᱥᱮᱱᱤᱧ ᱟᱬᱜᱚᱱᱟ, ᱡᱩᱫᱤ ᱦᱟᱹᱠᱩ ᱠᱚᱠᱚ ᱯᱟᱲᱟᱜ ᱠᱷᱟᱱ ᱫᱚ ᱵᱟᱨᱭᱟ ᱜᱟᱱᱤᱧ ᱥᱟᱵ ᱛᱟᱨᱟ ᱠᱤᱱᱟ, ᱵᱩᱡᱷᱟᱹᱣ᱾ ᱟᱪᱪᱷᱟ, ᱴᱷᱤᱠ ᱜᱮᱭᱟ᱾ ᱡᱩᱫᱤ ᱦᱟᱸᱜ ᱚᱛᱟ ᱛᱤᱧ ᱯᱟᱲᱟᱣ ᱠᱮᱫ ᱠᱚᱣᱟ᱾ ᱜᱟᱰᱟ ᱫᱟᱜ ᱢᱟ ᱰᱷᱮᱨ ᱧᱚᱜ ᱟᱠᱟᱱ ᱫᱚ᱾ ᱦᱳᱭ, ᱰᱷᱮᱨ ᱧᱚᱜ ᱜᱮᱭᱟ᱾ ᱦᱚᱞᱟᱱᱟᱜ ᱵᱞᱚᱜ ᱵᱷᱤᱰᱤᱭᱳ ᱨᱮᱜᱮᱧ ᱫᱮᱠᱷᱟᱣᱮᱫ ᱛᱟᱦᱮᱸᱫᱼᱟ᱾ ᱚ, ᱤᱧ ᱫᱚ ᱵᱟᱹᱧ ᱫᱮᱠᱷᱟᱣ ᱠᱟᱜᱼᱟ᱾ ᱟᱢ ᱫᱚ ᱵᱟᱢ ᱫᱮᱠᱷᱟᱣ ᱠᱟᱜᱼᱟ, ᱤᱧᱤᱧ ᱫᱮᱠᱷᱟᱣᱮᱫ ᱛᱟᱦᱮᱸᱫ᱾ ᱱᱩᱱᱩ ᱤᱫᱤ ᱛᱚᱨᱟᱭᱮᱢ, ᱟᱹᱛᱤᱧ ᱛᱚᱨᱟᱭᱮᱢ ᱚᱱᱛᱮ᱾ ᱵᱟᱝᱟ ᱜᱚ, ᱛᱟᱦᱮᱱ, ᱱᱩᱭ ᱫᱚ ᱱᱚᱰᱮ ᱜᱮ ᱛᱟᱦᱮᱱᱟ᱾ ᱴᱷᱤᱠ ᱜᱮᱭᱟ, ᱦᱮᱸ? ᱟᱨ ᱟᱢ ᱫᱚ ᱪᱚᱸᱫᱟ ᱵᱟᱲᱟᱭ ᱛᱟᱞᱟᱝ, ᱦᱮᱸ? ᱪᱚᱸᱫᱟ ᱵᱟᱲᱟ ᱠᱟᱛᱮ ᱠᱟᱹᱴᱤᱡ ᱨᱮᱥᱴ ᱠᱚ ᱦᱟᱛᱟᱣ ᱢᱮ, ᱦᱮᱸ? ᱦᱮᱸ, ᱦᱮᱸ᱾ ᱟᱢ ᱫᱚ ᱠᱟᱹᱴᱤᱡ ᱮᱢ ᱢᱚᱴᱟ ᱵᱟᱲᱟ ᱟᱠᱟᱱᱟ ᱥᱮ? ᱫᱚᱢᱮ ᱜᱮ ᱥᱮ᱾ ᱫᱚᱢᱮᱢ ᱢᱚᱴᱟ ᱟᱠᱟᱱᱟ, ᱚᱱᱟ ᱠᱷᱟᱹᱛᱤᱨ ᱟᱢ ᱫᱚ ᱨᱮᱥᱴ ᱠᱚ ᱦᱟᱛᱟᱣ ᱛᱟᱞᱟᱝ ᱢᱮ, ᱦᱮᱸ? ᱦᱳᱭ᱾ ᱥᱮᱱᱚᱜ ᱠᱟᱹᱱᱟᱹᱧ, ᱦᱮᱸ? ᱦᱮᱸ᱾ ᱥᱤᱫᱷᱟᱹ ᱵᱟᱹᱫᱽ ᱥᱮᱱ, ᱦᱮᱸ? ᱦᱳᱭ, ᱪᱟᱞᱟᱜ ᱢᱮ᱾ ᱚᱠᱚᱭ ᱠᱚᱠᱚ ᱦᱤᱡᱩᱜ ᱠᱷᱟᱱ ᱞᱟᱹᱭ ᱟᱠᱚᱢ ᱩᱱᱤ ᱫᱚ ᱵᱟᱹᱫᱽ ᱥᱮᱱᱮ ᱪᱟᱞᱟᱣ ᱟᱠᱟᱱᱟ᱾ ᱦᱮᱸ᱾ ᱢᱟ ᱛᱚᱵᱮ, ᱦᱮᱸ? ᱮᱱᱟ ᱱᱩᱭ ᱦᱚᱲ ᱫᱚ ᱛᱮᱦᱮᱧ ᱫᱚ ᱦᱤᱡᱩᱜᱼᱟ ᱥᱮ ᱵᱟᱝᱟ? ᱫᱟᱠᱟ ᱩᱛᱩ ᱠᱚᱢᱟᱧ ᱤᱥᱤᱱ ᱪᱟᱵᱟ ᱠᱮᱜᱼᱟ, ᱜᱟᱥᱟᱣ ᱜᱤᱛᱤᱞ ᱠᱚᱦᱚᱸᱧ ᱪᱟᱵᱟ ᱠᱮᱜᱼᱟ, ᱢᱮᱱᱠᱷᱟᱱ ᱱᱩᱭ ᱦᱚᱲᱟᱜ ᱫᱮᱠᱷᱟ ᱜᱮ ᱵᱟᱹᱱᱩᱜ ᱛᱟᱭᱟ᱾ ᱛᱤᱨᱮ ᱦᱤᱡᱩᱜᱼᱟᱭ ᱵᱟᱹᱫᱽ ᱠᱷᱚᱱ ᱫᱚ ᱢᱟᱥᱮ? ᱵᱟᱝᱟ, ᱦᱟᱯᱮ ᱤᱧ ᱜᱤᱧ ᱪᱟᱞᱟᱣ ᱞᱮᱱ ᱜᱤᱧ ᱧᱮᱞ ᱟᱹᱜᱩᱭᱮᱭᱟ, ᱪᱮᱫ ᱠᱚ ᱪᱤᱠᱟᱹᱭᱮᱜᱼᱟ᱾ ᱟᱨᱦᱚᱸ ᱰᱟᱹᱝᱨᱤ ᱠᱚ ᱡᱚᱢ ᱦᱚᱪᱚᱭᱮᱫ ᱠᱚᱣᱟ ᱡᱩᱫᱤ ᱦᱟᱸᱜ, ᱚᱱᱟ ᱤᱧ ᱯᱟᱲᱟᱣ ᱟᱭᱟ ᱦᱟᱸᱜ, ᱦᱟᱯᱮᱧ ᱪᱟᱞᱟᱣ ᱞᱮᱱ ᱜᱮ᱾ ᱛᱚ ᱥᱟᱱᱟᱢ ᱠᱚ, ᱱᱤᱛᱚᱜ ᱫᱚ ᱵᱟᱹᱫᱽ ᱤᱧ ᱥᱮᱴᱮᱨ ᱟᱠᱟᱱᱟ ᱟᱨ ᱟᱲᱮ ᱟᱲᱮ ᱛᱤᱧ ᱛᱟᱲᱟᱢ ᱟᱠᱟᱜᱼᱟ᱾ ᱟᱨ ᱜᱚᱢᱠᱮ ᱧᱮᱞᱚᱜ ᱠᱟᱱᱟ ᱦᱟᱹᱱᱤ ᱦᱟᱱᱛᱮ ᱨᱮ ᱫᱩᱲᱩᱵ ᱟᱠᱟᱱᱟ ᱥᱮ ᱜᱤᱛᱤᱡ ᱟᱠᱟᱱᱟ, ᱵᱟᱭ ᱧᱮᱞ ᱴᱷᱤᱠᱟᱹᱜ ᱠᱟᱱᱟ᱾ ᱛᱚ ᱥᱩᱨᱤᱧ ᱪᱟᱞᱟᱣ ᱞᱮᱱ ᱜᱮ, ᱧᱮᱞ ᱦᱚᱪᱚ ᱯᱮᱭᱟᱹᱧ ᱦᱟᱸᱜ ᱪᱮᱫ ᱮ ᱪᱤᱠᱟᱹᱭᱮᱜᱼᱟ᱾ ᱟᱹᱰᱤ ᱡᱳᱨ ᱩᱫᱩᱨᱮᱫ ᱞᱮᱠᱟᱧ ᱵᱩᱡᱷᱟᱹᱣᱮᱫᱼᱟ ᱥᱮ ᱪᱮᱫ, ᱚᱱᱮ ᱜᱩᱲᱫᱟᱹᱣ ᱟᱠᱟᱱ ᱞᱮᱠᱟᱧ ᱧᱮᱞᱮ ᱠᱟᱱᱟ᱾ ᱵᱟᱹᱧ ᱴᱷᱤᱠᱟᱹ ᱫᱟᱲᱮᱭᱟᱜ ᱠᱟᱱᱟ, ᱛᱚ ᱥᱩᱨᱤᱧ ᱪᱟᱞᱟᱣ ᱞᱮᱱ ᱜᱮ ᱦᱟᱸᱜ, ᱧᱮᱞ ᱦᱚᱪᱚ ᱯᱮᱭᱟᱹᱧ᱾ ᱩᱯᱷ, ᱞᱟᱸᱜᱟ ᱪᱟᱵᱟ ᱦᱚᱪᱚ ᱠᱤᱫᱤᱧᱟᱭ᱾ ᱫᱟᱠᱟ ᱵᱟᱭ ᱡᱚᱢ ᱠᱟᱜᱼᱟ ᱥᱮᱛᱟᱜ ᱨᱮ, ᱟᱡ ᱯᱟᱱᱛᱮ ᱛᱮ ᱦᱩᱭᱟᱹᱧ ᱠᱟᱱᱟ ᱚᱱᱟᱛᱮ᱾ ᱡᱚᱢ ᱞᱮᱠᱷᱟᱱ ᱫᱚ ᱵᱟᱹᱧ ᱦᱮᱡ ᱵᱟᱲᱟ ᱠᱚᱜᱼᱟ ᱵᱟᱹᱫᱽ ᱦᱚᱸ᱾ ᱪᱮᱫ ᱤᱧ ᱢᱮᱛᱟᱭᱟ? ᱥᱮᱴᱮᱨ ᱠᱮᱜ ᱟᱹᱧ, ᱱᱤᱛᱚᱜ ᱫᱚ ᱜᱚᱢᱠᱮ ᱜᱮᱵᱚ ᱧᱮᱞᱮᱭᱟ ᱪᱮᱫ ᱮ ᱪᱤᱠᱟᱹᱭᱮᱜᱼᱟ᱾ ᱮᱛᱮᱱᱟ, ᱮᱛᱮᱱᱟ, ᱱᱩᱭ ᱦᱚᱲ ᱫᱚ ᱡᱟᱹᱯᱤᱫ ᱟᱠᱟᱱᱟ ᱱᱚᱰᱮ ᱫᱚ ᱩᱫᱩᱨ ᱟᱛᱮ ᱵᱟ᱾ ᱚᱱᱟ ᱦᱩᱲᱩ ᱨᱮᱢᱟ, ᱦᱟᱱᱮ ᱧᱮᱞ ᱢᱮ, ᱛᱚᱲᱟ ᱜᱟᱹᱰᱤ ᱨᱮᱢᱟ ᱰᱟᱹᱝᱨᱤ ᱢᱟ ᱞᱮᱵᱮᱫ ᱛᱮᱠᱚ ᱥᱟᱲᱜᱚᱢ ᱪᱟᱵᱟ ᱟᱠᱟᱫᱼᱟ, ᱚᱠᱟ ᱞᱮᱠᱟ ᱞᱚᱥᱚᱫ ᱪᱟᱵᱟ ᱟᱠᱟᱫ ᱠᱚ᱾ ᱟᱨ ᱱᱩᱭ ᱦᱚᱲ ᱢᱟ ᱩᱫᱩᱨ ᱡᱚᱝᱟᱜ ᱠᱟᱱ᱾ ᱪᱮᱫ ᱤᱧ ᱢᱮᱛᱟᱭᱟ ᱢᱟᱥᱮ? ᱱᱩᱭ ᱫᱚ ᱦᱩᱲᱩᱭ ᱦᱚᱨᱦᱚ ᱟᱠᱟᱫᱼᱟ ᱥᱮ ᱦᱩᱲᱩ ᱴᱷᱮᱱ ᱠᱷᱚᱱ ᱟᱡ ᱜᱮ ᱦᱚᱨᱦᱚ ᱦᱚᱪᱚ ᱟᱠᱟᱱᱟ? ᱵᱟᱹᱧ ᱴᱷᱤᱠᱟᱹ ᱫᱟᱲᱮᱭᱟᱜ ᱠᱟᱱᱟ ᱤᱧ ᱫᱚ᱾ Oh no! ᱦᱩᱨ, ᱦᱩᱨ, ᱦᱩᱨ᱾ ᱚᱠᱚᱭ ᱰᱟᱝᱨᱤ, ᱚᱠᱚᱭ ᱰᱟᱝᱨᱤ? ᱦᱩᱨ, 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 ᱦᱩᱨ᱾ ᱩᱱᱤ ᱰᱟᱝᱨᱤ ᱠᱟᱱᱟ ᱵᱟ? ᱩᱱᱤ ᱰᱟᱝᱨᱤ ᱠᱟᱱᱟ? ᱮ ᱜᱚ, ᱟᱢ ᱫᱚ ᱚᱠᱟᱛᱮᱢ ᱦᱮᱡ ᱟᱠᱟᱱᱟ ᱱᱚᱣᱟ ᱵᱟᱹᱫᱽ ᱥᱮᱱ ᱫᱚ, ᱢᱟᱥᱮ ᱞᱟᱹᱭ ᱢᱮ? ᱚᱠᱟᱛᱤᱧ ᱦᱤᱡᱩᱜᱼᱟ? ᱥᱮᱛᱟᱜ ᱨᱮᱢ ᱦᱮᱡ ᱟᱠᱟᱱᱟ, ᱫᱟᱠᱟᱢ ᱡᱚᱢ ᱟᱠᱟᱜᱼᱟ? ᱦᱳᱭ, ᱥᱟᱹᱨᱤ ᱠᱟᱛᱷᱟ, ᱚᱱᱟ ᱫᱚ ᱫᱟᱠᱟ ᱫᱚ ᱵᱟᱹᱧ ᱡᱚᱢ ᱠᱟᱜᱼᱟ, ᱢᱮᱱᱠᱷᱟᱱ ᱪᱤᱠᱟᱹᱛᱤᱧ ᱡᱚᱢᱟ? ᱵᱟᱝᱟ, ᱵᱟᱝᱟ, ᱪᱤᱠᱟᱹᱛᱤᱧ ᱡᱚᱢᱟ? ᱤᱧ ᱢᱟ ᱱᱚᱰᱮ ᱵᱟᱹᱫᱤᱧ ᱦᱚᱨᱦᱚ ᱠᱟᱜᱼᱟ, ᱦᱮᱸ? ᱡᱩᱫᱤ ᱤᱧ ᱫᱟᱠᱟ ᱡᱚᱢᱤᱧ ᱥᱮᱱᱚᱜᱼᱟ, ᱱᱚᱰᱮ ᱤᱱᱟᱹ ᱚᱠᱛᱚ ᱨᱮ ᱦᱩᱲᱩ ᱠᱚ ᱡᱚᱢᱟ ᱰᱟᱹᱝᱨᱤ᱾ ᱦᱩᱲᱩ ᱠᱚ ᱡᱚᱢᱟ ᱰᱟᱹᱝᱨᱤ? ᱦᱳᱭ᱾ ᱰᱟᱹᱝᱨᱤ ᱢᱟᱠᱚ ᱡᱚᱢ ᱦᱩᱭ ᱠᱟᱜᱼᱟ᱾ ᱵᱟᱢ ᱧᱮᱞᱮᱜᱼᱟ ᱛᱚᱲᱟ ᱜᱟᱹᱰᱤ ᱫᱚ? ᱛᱤᱨᱮ? ᱤᱧ ᱢᱟ ᱫᱤᱱ ᱥᱟᱨᱟᱧ ᱞᱟᱜᱟᱭᱮᱫ ᱠᱚ ᱛᱟᱦᱮᱸᱫ᱾ ᱫᱤᱱ ᱥᱟᱨᱟᱢ ᱞᱟᱜᱟᱭᱮᱫ ᱠᱚᱣᱟ ᱥᱮ ᱰᱟᱹᱝᱨᱤ ᱞᱮᱠᱟᱢ ᱩᱫᱩᱨᱮᱫ ᱛᱟᱦᱮᱸᱫ? ᱟᱢ ᱦᱤᱡᱩᱜ ᱡᱚᱠᱷᱚᱱ ᱦᱚᱸᱛᱚᱧ ᱞᱟᱜᱟ ᱠᱮᱫ ᱠᱚᱣᱟ᱾ ᱞᱟᱜᱟ ᱠᱮᱫ ᱠᱚᱣᱟᱢ? ᱦᱳᱭ᱾ ᱤᱧᱤᱧ ᱦᱚᱦᱚ ᱵᱮᱨᱮᱫ ᱠᱮᱫ ᱢᱮ ᱫᱚ᱾ ᱠᱩᱠᱢᱩ ᱛᱮ ᱟᱢ ᱫᱚ ᱰᱟᱹᱝᱨᱤ ᱫᱚᱢ ᱞᱟᱜᱟᱭᱮᱫ ᱠᱚᱣᱟ᱾ ᱠᱩᱠᱢᱩᱭᱮᱫ ᱛᱟᱦᱮᱸᱫ ᱤᱧ ᱛᱚᱵᱮ, ᱵᱟᱠᱷᱟᱡ ᱰᱟᱹᱝᱨᱤᱧ ᱠᱩᱫᱟᱹᱣ ᱠᱟᱜ ᱠᱚᱣᱟ ᱦᱟᱯᱟ ᱥᱟᱵ ᱠᱟᱛᱮᱫ᱾ ᱵᱮᱨᱮᱫ ᱠᱚᱢ ᱠᱚᱢ ᱱᱚᱰᱮ ᱰᱟᱹᱝᱨᱤ ᱞᱮᱠᱟᱢ ᱩᱫᱩᱨ ᱡᱚᱝᱟᱜ ᱠᱟᱱ? ᱩᱫᱩᱨᱮᱫ ᱛᱟᱦᱮᱸᱫ ᱤᱧ ᱵᱟ᱾ ᱟᱫᱚ? ᱟᱫᱚ ᱩᱫᱩᱨ ᱦᱚᱸ ᱢᱤᱫ ᱥᱮᱱ ᱛᱮ ᱴᱷᱤᱠ ᱜᱮᱭᱟ ᱡᱮ, ᱟᱫᱚ ᱩᱫᱩᱨ ᱟᱸᱡᱚᱢ ᱛᱮ ᱯᱟᱞᱮ ᱩᱱᱠᱩ ᱰᱟᱹᱝᱨᱤ ᱠᱚᱠᱚ ᱫᱟᱹᱲ ᱠᱮᱭᱟ᱾ ᱩᱫᱩᱨ ᱟᱸᱡᱚᱢ ᱛᱮ ᱰᱟᱹᱝᱨᱤ ᱠᱚ ᱫᱟᱹᱲᱟ, ᱦᱮᱸ? ᱟᱫᱚ ᱮᱜᱚ, ᱟᱫᱚ ᱪᱮᱫᱟᱜ ᱚᱱᱠᱟ ᱫᱚᱢ ᱮᱫᱽᱨᱚᱜ ᱠᱟᱱᱟ ᱢᱟᱥᱮ? ᱪᱮᱫᱟᱜ ᱮᱢ ᱮᱫᱽᱨᱚᱜᱼᱟ? ᱚᱱᱠᱟᱢ ᱠᱷᱟᱫᱽ ᱵᱟᱫᱟ ᱦᱚᱪᱚ ᱟᱠᱟᱫ ᱠᱚᱫᱚ, ᱱᱚᱣᱟ ᱫᱚ ᱦᱩᱲᱩ ᱫᱚ ᱚᱢᱚᱱᱟᱜ ᱛᱟᱢᱟ᱾ ᱦᱚᱸ, ᱴᱷᱤᱠ ᱜᱮᱭᱟ, ᱫᱩ ᱨᱩᱣᱟᱹᱲ ᱢᱮ, ᱱᱤᱛ ᱫᱚ ᱵᱟᱹᱧ ᱫᱩᱫᱲᱩᱢᱟ, ᱱᱤᱛ ᱫᱚᱧ ᱠᱚᱭᱚᱜ ᱠᱟᱜ ᱠᱟᱱᱟ᱾ ᱵᱟᱝᱟ, ᱟᱢ ᱫᱟᱠᱟ ᱡᱚᱢ ᱪᱚᱞᱚ᱾ ᱫᱮᱞᱟ, ᱫᱮᱞᱟ᱾ ᱫᱟᱠᱟ ᱡᱚᱢ? ᱦᱳᱭ᱾ ᱵᱟᱝᱟ, ᱵᱟᱝᱟ, ᱫᱟᱠᱟ ᱡᱚᱢ ᱡᱩᱫᱤ ᱵᱟᱱᱟ ᱦᱚᱲ ᱞᱟᱝ ᱥᱮᱱ ᱮᱱᱟ, ᱦᱮᱸ? ᱦᱮᱸ᱾ ᱱᱚᱰᱮ ᱯᱷᱟᱸᱠᱟ ᱩᱛᱟᱹᱨᱚᱜᱼᱟ᱾ ᱦᱮᱸ᱾ ᱯᱷᱟᱸᱠᱟᱭᱮᱱ ᱠᱷᱟᱱ ᱜᱮ ᱟᱨᱦᱚᱸ ᱰᱟᱹᱝᱨᱤ ᱠᱚ ᱠᱷᱟᱫᱽ ᱵᱟᱫ ᱪᱟᱵᱟᱭᱟ᱾ ᱟᱪᱪᱷᱟ, ᱴᱷᱤᱠ ᱜᱮᱭᱟ, ᱢᱤᱫᱴᱤᱡ ᱞᱟᱝ ᱠᱟᱹᱢᱤᱭᱟ᱾ ᱫᱩ ᱟᱢ ᱫᱟᱠᱟ ᱡᱚᱢ ᱟᱹᱜᱩᱭ ᱢᱮ ᱟᱨ ᱤᱧ ᱱᱚᱰᱮᱧ ᱧᱮᱞ ᱦᱟᱛᱟᱲ ᱠᱚᱣᱟ᱾ ᱤᱧ ᱫᱟᱠᱟ ᱡᱚᱢᱤᱧ ᱪᱟᱞᱟᱜᱼᱟ, ᱟᱢᱮᱢ ᱧᱮᱞ ᱦᱟᱛᱟᱲ ᱠᱚᱣᱟ? ᱦᱳᱭ᱾ ᱦᱮᱸ? ᱦᱳᱭ᱾ ᱮᱜᱳ, ᱚᱱᱟ ᱫᱚ ᱴᱷᱤᱠ ᱠᱟᱛᱷᱟ ᱜᱮ, ᱚᱱᱟ ᱫᱚ ᱴᱷᱤᱠ ᱠᱟᱛᱷᱟ ᱜᱮ᱾ ᱢᱮᱱᱠᱷᱟᱱ ᱟᱫᱚ ᱤᱧ ᱞᱩᱣᱟᱹᱧᱟᱭ ᱚᱠᱚᱭ? ᱞᱩᱣᱟᱢᱟᱭ ᱚᱠᱚᱭ? ᱦᱮᱸ? ᱟᱢ ᱛᱮᱫᱚ ᱵᱟᱢ ᱞᱩ ᱫᱟᱲᱮᱭᱟᱜᱼᱟ? ᱩᱱ ᱫᱤᱱ ᱢᱟᱞᱟᱝ ᱠᱷᱟᱹᱯᱟᱹᱨᱤ ᱛᱟᱦᱮᱸᱫ, ᱩᱱ ᱡᱚᱠᱷᱟᱜ ᱟᱞᱮ ᱚᱲᱟᱜ ᱮᱢ ᱞᱟᱜᱟᱭᱮᱱ ᱛᱟᱦᱮᱸᱫ, ᱩᱱ ᱡᱚᱠᱷᱟᱜ ᱫᱚ ᱚᱠᱚᱭ ᱞᱩᱣᱟᱢ ᱛᱟᱦᱮᱸᱫ? ᱟᱨ ᱚᱱᱟ ᱦᱟᱺᱰᱤ ᱡᱤᱧ ᱵᱚᱲᱟ ᱦᱟᱹᱨ ᱦᱚᱴᱚ ᱠᱟᱜ ᱛᱟᱦᱮᱸᱫ ᱫᱚ, ᱤᱥᱤᱱ ᱦᱟᱺᱰᱤ, ᱪᱤᱠᱟᱹᱛᱮ ᱪᱟᱵᱟᱜ ᱠᱟᱱᱟ? ᱚᱱᱟ ᱫᱚ ᱟᱫᱚ ᱵᱟᱝ ᱛᱟᱦᱮᱸ ᱡᱚᱠᱷᱟᱜ ᱫᱚ ᱤᱧ ᱦᱚᱧ ᱪᱩᱴᱟᱹᱜ ᱜᱮᱭᱟ᱾ ᱟᱫᱚ ᱱᱤᱛᱚᱜ ᱫᱚ ᱢᱮᱱᱟᱢ ᱫᱚ᱾ ᱟᱫᱚ ᱰᱟᱹᱝᱨᱤ ᱱᱚᱰᱮ ᱠᱚ ᱡᱚᱢ ᱫᱚ᱾ ᱚᱠᱟ ᱞᱮᱠᱟᱱ ᱵᱟᱹᱦᱩ ᱠᱟᱱ ᱛᱤᱧᱟᱢ ᱟᱢ ᱫᱚ? ᱤᱧ ᱫᱚ ᱚᱱᱠᱟᱱᱤᱡ ᱜᱮ᱾ ᱚᱱᱠᱟᱱᱤᱡ ᱜᱮ ᱵᱟ? ᱦᱳᱭ᱾ ᱪᱟᱞᱟᱜ ᱢᱮ ᱫᱩ᱾ ᱦᱮᱸ? ᱪᱟᱞᱟᱜ ᱢᱮ ᱫᱩ᱾ ᱪᱟᱞᱟᱜ ᱟᱹᱧ᱾ ᱫᱟᱠᱟ ᱡᱚᱢ ᱟᱹᱜᱩᱭ ᱢᱮ᱾ ᱟᱢᱮᱢ ᱦᱚᱨᱦᱚᱭᱟ? ᱦᱳᱭ, ᱤᱧᱤᱧ ᱦᱚᱨᱦᱚᱭᱟ᱾ ᱧᱮᱞ ᱢᱮ, ᱦᱮᱸ? ᱟᱢ ᱚᱠᱟ ᱞᱮᱠᱟᱢ ᱦᱚᱨᱦᱚᱭᱟ, ᱚᱱᱟ ᱢᱟ ᱵᱟᱹᱧ ᱵᱟᱲᱟᱭᱟ, ᱢᱮᱱᱠᱷᱟᱱ ᱤᱧᱤᱧ ᱦᱚᱨᱦᱚᱭ ᱠᱷᱟᱱ ᱠᱟᱹᱴᱤᱡ ᱡᱟᱦᱟᱸ ᱞᱮᱠᱟ ᱨᱮᱦᱚᱸ ᱠᱚᱢ ᱥᱮ ᱠᱚᱢ ᱦᱩᱲᱩ ᱠᱚ ᱚᱢᱚᱱᱚᱜᱼᱟ, ᱦᱮᱸ? ᱤᱱᱟᱹ ᱠᱷᱟᱱ ᱪᱮᱫ, ᱚᱲᱟᱜ ᱨᱮ ᱡᱚᱠᱷᱚᱱ ᱪᱟᱣᱞᱮ ᱪᱟᱵᱟᱜ ᱠᱟᱱᱟ, ᱤᱧ ᱜᱮᱢ ᱢᱤᱛᱟᱹᱧ ᱠᱟᱱᱟ, ᱦᱳᱭ᱾ ᱦᱩᱲᱩ ᱦᱮᱲᱮᱡ᱾ ᱟᱪᱪᱷᱟ, ᱦᱩᱲᱩ ᱡᱩᱫᱤ ᱦᱮᱲᱮᱡᱮᱜᱼᱟ, ᱦᱩᱲᱩ ᱛᱟᱦᱮᱱᱟ ᱛᱚᱵᱮ ᱛᱚᱢ ᱦᱮᱲᱮᱡᱟ᱾ ᱟᱫᱚ ᱚᱢᱚᱱᱚᱜ ᱫᱚ᱾ ᱚᱢᱚᱱᱚᱜᱼᱟ, ᱰᱟᱹᱝᱨᱤ ᱵᱟᱭ ᱡᱚᱢᱟᱭ ᱛᱚᱵᱮ ᱛᱚ ᱚᱢᱚᱱᱚᱜᱼᱟ᱾ ᱟᱨ ᱡᱚᱢ ᱠᱷᱟᱱ ᱫᱚ ᱚᱠᱟᱨᱮ? ᱚᱱᱟᱜᱤᱧ ᱢᱮᱛᱟᱢ ᱠᱟᱱ ᱫᱚ, ᱟᱢ ᱫᱚ ᱫᱟᱠᱟ ᱡᱚᱢ ᱟᱹᱜᱩᱭ ᱢᱮ ᱟᱨ ᱵᱟᱹᱫᱽ ᱫᱚ ᱤᱧᱤᱧ ᱦᱚᱨᱦᱚᱭᱟ᱾ ᱟᱢ ᱫᱚ ᱦᱮᱸᱢ ᱩᱫᱩᱨ ᱡᱚᱝᱟᱜ ᱠᱟᱱ ᱫᱚ ᱥᱟᱱᱟ ᱠᱟᱛᱮ, ᱦᱮᱸ? ᱟᱫᱚ ᱟᱢ ᱱᱚᱰᱮᱢ ᱦᱚᱨᱦᱚᱭ ᱠᱷᱟᱱ ᱟᱫᱚ ᱦᱟᱸᱜ ᱫᱟᱠᱟ ᱫᱷᱤᱱᱟᱹᱝ ᱠᱷᱟᱱ ᱫᱚ ᱟᱫᱚ ᱫᱟᱠᱟ ᱪᱚᱸᱫᱟ ᱦᱟᱸᱜ ᱤᱧᱮᱢ ᱢᱤᱛᱟᱹᱧᱟ᱾ ᱮ ᱜᱚ, ᱫᱟᱠᱟ ᱪᱚᱸᱫᱟ ᱜᱚᱫ ᱠᱟᱜ ᱢᱮ, ᱤᱧ ᱫᱚ ᱮᱱᱟᱝ ᱵᱟᱹᱫᱤᱧ ᱦᱚᱨᱦᱚᱭᱮᱫ ᱛᱟᱦᱮᱸᱜᱼᱟ, ᱞᱟᱸᱜᱟ ᱪᱟᱵᱟ ᱟᱠᱟᱱᱟ᱾ ᱞᱟᱹᱭ ᱠᱟᱜ ᱢᱮ, ᱛᱤᱥᱚᱜ ᱚᱱᱠᱟᱧ ᱞᱟᱹᱭ ᱠᱟᱜ ᱢᱮ? ᱵᱟᱢ ᱞᱟᱹᱭᱟ? ᱛᱤᱥᱚᱜ ᱤᱧ ᱞᱟᱹᱭ ᱠᱟᱜ ᱢᱮ? ᱦᱮᱸ, ᱵᱟᱢ ᱞᱟᱹᱭᱟ ᱛᱚ? ᱵᱟᱹᱧ ᱞᱟᱹᱭᱟ᱾ ᱟᱫᱚ ᱠᱟᱹᱢᱤ ᱞᱟᱝ ᱵᱚᱫᱚᱞᱚᱜ ᱠᱟᱱᱟ, ᱯᱟᱞᱮᱢ ᱞᱟᱹᱭᱟ, ᱚᱱᱠᱟᱧ ᱵᱟᱹᱧ ᱞᱟᱹᱭᱟ, ᱵᱷᱟᱹᱵᱤᱭᱮᱫᱼᱟ᱾ ᱪᱟᱞᱟᱜ ᱢᱮ ᱫᱩ᱾ ᱵᱟᱢ ᱞᱟᱹᱭᱟ, ᱦᱮᱸ? ᱪᱮᱫ ᱤᱧ ᱞᱟᱹᱭᱟ? ᱜᱚᱝᱠᱮ ᱠᱚ ᱧᱮᱞᱮᱫ ᱟᱯᱮ, ᱚᱠᱟ ᱞᱮᱠᱟᱱ ᱵᱟᱹᱦᱩ ᱠᱟᱱ ᱛᱤᱧᱟᱭ ᱱᱩᱭ ᱫᱚ, ᱵᱟᱹᱧ ᱴᱷᱤᱠᱟᱹ ᱫᱟᱲᱮᱭᱟᱜ ᱠᱟᱱᱟ᱾ ᱢᱮᱱᱫᱚ ᱱᱚᱰᱮ ᱦᱩᱲᱩᱧ ᱦᱚᱨᱦᱚ ᱠᱟᱜᱼᱟ, ᱱᱚᱰᱮ ᱠᱷᱚᱱᱮ ᱵᱷᱮᱡᱟᱧ ᱠᱟᱱᱛᱮ ᱟᱫᱚ ᱤᱧ ᱫᱟᱠᱟ ᱡᱚᱢᱮ ᱵᱷᱮᱡᱟᱧ ᱠᱟᱱᱟ᱾ ᱟᱯᱮ ᱜᱮ ᱞᱟᱹᱭ ᱯᱮ ᱥᱮ ᱢᱟᱥᱮ, ᱟᱯᱮ ᱜᱮ ᱞᱟᱹᱭ ᱯᱮ᱾ ᱦᱩᱲᱩ ᱡᱩᱫᱤ ᱤᱧᱤᱧ ᱵᱟᱹᱜᱤ ᱦᱚᱴᱚᱣᱟᱜᱼᱟ, ᱰᱟᱹᱝᱨᱤ ᱠᱚᱠᱚ ᱡᱚᱢᱟ ᱥᱮ ᱵᱟᱝ? ᱢᱟᱱᱮ ᱟᱢ ᱪᱮᱛᱟᱱ ᱨᱮ ᱵᱷᱚᱨᱥᱟ ᱵᱟᱹᱱᱩᱜᱼᱟ, ᱢᱮᱱ ᱟᱯᱱᱟᱨ ᱵᱟᱹᱦᱩ ᱪᱮᱛᱟᱱ ᱨᱮ ᱵᱷᱚᱨᱥᱟ ᱵᱟᱹᱱᱩᱜᱼᱟ᱾ ᱵᱟᱹᱱᱩᱜᱼᱟ, ᱤᱧ ᱪᱮᱛᱟᱱ ᱨᱮ ᱵᱟᱹᱱᱩᱜ ᱛᱟᱢᱟ᱾ ᱪᱮᱫᱟᱜ ᱢᱟᱥᱮ? ᱪᱮᱫᱟᱜ? ᱟᱢᱟᱜ ᱢᱮᱫ ᱮᱴᱟᱜ ᱨᱮ ᱰᱷᱟᱝᱚᱜᱼᱟ᱾ ᱮᱴᱟᱜ ᱨᱮ ᱢᱟᱱᱮ ᱫᱚ? ᱴᱟᱴᱠᱟ ᱡᱩᱫᱤ ᱨᱚᱠᱚᱡ ᱜᱚᱸᱜᱷᱟᱢ ᱧᱮᱞ ᱧᱟᱢ ᱠᱚᱣᱟ, ᱟᱫᱚ ᱦᱟᱞᱟᱝ ᱮᱢ ᱪᱷᱩᱴᱟᱹᱜᱼᱟ ᱨᱚᱠᱚᱡ ᱜᱚᱸᱜᱷᱟ᱾ ᱱᱟᱛᱮ ᱫᱚ ᱵᱟᱹᱫᱽ ᱨᱮᱫᱚ ᱰᱟᱹᱝᱨᱤ ᱠᱚᱠᱚ ᱟᱹᱛᱤᱧ ᱡᱚᱝᱟᱜᱼᱟ᱾ ᱟᱹᱛᱤᱧ ᱢᱟᱠᱚ ᱟᱹᱛᱤᱧᱟ, ᱟᱫᱚ ᱨᱚᱠᱚᱡ ᱜᱚᱸᱜᱷᱟ ᱤᱫᱤ ᱠᱟᱛᱮ ᱫᱚ ᱚᱠᱚᱭᱤᱧ ᱪᱚᱸᱫᱟ ᱟᱭᱟ? ᱚᱱᱮ ᱜᱮᱛᱚ, ᱚᱱᱮ ᱜᱮ ᱨᱚᱠᱚᱡ ᱜᱚᱸᱜᱷᱟ ᱠᱟᱛᱷᱟᱧ ᱞᱟᱹᱭ ᱠᱮᱜᱼᱟ, ᱚᱠᱚᱭ ᱪᱚᱸᱫᱟ ᱟᱭᱟ? ᱚᱱᱟ ᱠᱟᱛᱷᱟᱢ ᱞᱟᱹᱭ ᱜᱚᱫ ᱠᱮᱜᱼᱟ, ᱢᱮᱱᱫᱚ ᱦᱟᱸᱜ ᱮᱢ ᱦᱟᱞᱟᱝ ᱠᱚᱣᱟ᱾ ᱟᱫᱚ ᱵᱟᱹᱫᱽ ᱮᱢ ᱧᱮᱞᱚᱜᱼᱟ ᱥᱮ ᱦᱟᱸᱜ ᱮᱢ ᱦᱟᱞᱟᱝ ᱠᱚᱣᱟ, ᱚᱱᱟ ᱫᱚ ᱟᱢ ᱜᱮᱢ ᱵᱟᱲᱟᱭᱟ᱾ ᱢᱮᱫ ᱡᱚᱠᱷᱚᱱ ᱨᱚᱠᱚᱡ ᱟᱨ ᱜᱚᱸᱜᱷᱟ ᱴᱷᱮᱱ ᱰᱷᱟᱝᱚᱜ ᱛᱟᱢᱟ, ᱟᱫᱚ ᱩᱱᱠᱩ ᱫᱚ ᱵᱟᱹᱜᱤ ᱥᱟᱱᱟ ᱢᱮᱛᱮ᱾ ᱴᱷᱤᱠ ᱜᱮᱭᱟ, ᱪᱟᱞᱟᱣ ᱞᱮᱱ ᱜᱮ, ᱫᱩᱥᱨᱟ ᱦᱟᱸᱜ ᱤᱧ ᱦᱤᱡᱩᱜᱼᱟ᱾ ᱪᱮᱫ ᱮᱢ ᱪᱤᱠᱟᱹᱭᱟ ᱤᱧ ᱧᱮᱞ ᱢᱮ᱾ ᱪᱟᱞᱟᱜ ᱢᱮ ᱫᱩ᱾ ᱚᱠᱟ ᱞᱮᱠᱟᱱ ᱵᱟᱹᱦᱩ ᱠᱟᱱ ᱛᱤᱧᱟᱢ ᱟᱢ ᱫᱚ ᱢᱟ? ᱪᱟᱞᱟᱣ ᱦᱚᱫᱚᱜ ᱢᱮ᱾ ᱧᱮᱞᱚᱜ ᱠᱟᱱᱟ? ᱦᱚᱸ, ᱧᱮᱞᱚᱜ ᱠᱟᱱᱟ, ᱪᱟᱞᱟᱜ ᱢᱮ᱾ ᱵᱮᱥ ᱴᱷᱤᱠ, ᱦᱮᱸ, ᱵᱮᱥ᱾ ᱦᱚᱸ, ᱵᱮᱥ ᱴᱷᱤᱠ, ᱪᱟᱞᱟᱜ ᱢᱮ᱾ ᱧᱮᱞᱚᱜ ᱠᱟᱱᱟ? ᱧᱮᱞᱚᱜ ᱠᱟᱱ ᱜᱮᱭᱟ, ᱚᱠᱟ ᱞᱮᱠᱟ?